ᱥᱟᱱᱟᱢ ᱠᱚᱜᱮ ᱡᱚᱦᱟᱨ ᱟᱨ ᱥᱟᱶᱛᱮ ᱥᱟᱹᱜᱩᱱ ᱥᱮᱛᱟᱜ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱛᱮᱦᱮᱧ ᱫᱚ ᱠᱟᱱᱟ ᱢᱚᱝᱜᱚᱞ ᱵᱟᱨ ᱟᱨ ᱱᱚᱜᱼᱚᱭ ᱱᱤᱛᱚᱜ 7ᱴᱟ ᱵᱟᱡᱟᱜ ᱠᱟᱱᱟ᱾ ᱛᱚ 7ᱴᱟ ᱠᱷᱚᱱᱟᱜ ᱜᱮ ᱤᱧ ᱵᱷᱤᱰᱤᱭᱳᱧ ᱥᱩᱨᱩᱭᱮᱫᱟ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱛᱚ ᱛᱮᱦᱮᱧᱟᱜ ᱫᱤᱱ ᱨᱮ ᱪᱮᱫ ᱠᱚᱧ ᱪᱤᱠᱟᱹᱭᱮᱫᱟ ᱥᱮᱛᱟᱜ ᱠᱷᱚᱱᱟᱜ ᱟᱹᱭᱩᱵ ᱫᱷᱟᱹᱵᱤᱡ, ᱛᱚ ᱪᱮᱫ ᱠᱚ ᱪᱤᱠᱟᱹ ᱦᱩᱭᱩᱜ ᱠᱟᱱᱟ ᱦᱟᱸᱜ, ᱡᱷᱚᱛᱚ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱠᱟᱹᱢᱤ ᱵᱟᱲᱟ ᱠᱚ ᱡᱷᱚᱛᱚ ᱜᱮ ᱦᱩᱭ ᱠᱟᱱᱟ, ᱪᱟ ᱧᱩ ᱠᱚᱫᱚ ᱟᱹᱣᱨᱤ ᱦᱩᱭᱩᱜᱼᱟ᱾ ᱟᱴᱟᱧ ᱥᱤᱯᱤ ᱠᱟᱜᱼᱟ ᱟᱨ ᱥᱤᱯᱤ ᱫᱚᱦᱚ ᱠᱟᱜ ᱟᱹᱧ, ᱟᱹᱣᱨᱤᱧ ᱵᱮᱱᱟᱣᱟ ᱨᱩᱴᱤ ᱫᱚ᱾ ᱟᱨ ᱚᱱᱮ ᱚᱱᱛᱮ ᱨᱮ ᱵᱟᱹᱴᱤ ᱛᱷᱟᱹᱨᱤ ᱚᱱᱮ ᱠᱩᱧ ᱵᱩᱴᱟᱹ ᱨᱤᱧ ᱨᱟᱠᱟᱵ ᱟᱠᱟᱫᱟ ᱜᱟᱥᱟᱣ ᱥᱟᱯᱷᱟ ᱠᱟᱛᱮᱫ᱾ ᱚᱱᱠᱟ ᱫᱚ ᱨᱮᱭᱟᱲ ᱟᱹᱣᱨᱤ ᱡᱳᱨᱟᱭ ᱟᱞᱮ ᱥᱮᱫ ᱫᱚ᱾ ᱛᱚ ᱦᱟᱞᱠᱟ ᱦᱟᱞᱠᱟ ᱚᱱᱟ ᱛᱮᱜᱮᱧ ᱩᱭᱩ ᱠᱟᱱᱟ᱾ ᱚᱠᱚᱭ ᱠᱚ ᱚᱠᱟ ᱥᱮᱫ ᱪᱮᱫ ᱞᱮᱠᱟ ᱨᱮᱭᱟᱲ ᱠᱚ ᱡᱳᱨ ᱠᱟᱜᱼᱟᱭ ᱥᱮ ᱵᱟᱝᱟ, ᱛᱚ ᱠᱚᱢᱮᱱᱴ ᱛᱟᱵᱚᱱ ᱯᱮ᱾ ᱟᱨ ᱥᱮᱨᱚᱠᱚᱢ ᱫᱚ ᱨᱮᱭᱟᱲ ᱦᱚᱸ ᱟᱹᱣᱨᱤ ᱵᱩᱡᱷᱟᱹᱜᱼᱟ ᱟᱞᱮ ᱥᱮᱫ ᱫᱚ᱾ ᱴᱷᱤᱠ ᱜᱮᱭᱟ, ᱪᱚᱞᱚ ᱢᱟᱲᱟᱝ ᱥᱮᱫ ᱧᱮᱞ ᱤᱫᱤ ᱛᱟᱵᱚᱱ ᱯᱮ᱾ ᱛᱚ ᱵᱨᱮᱠᱯᱷᱟᱥᱴ ᱠᱚ ᱵᱮᱱᱟᱣ ᱦᱩᱭ ᱞᱮᱱ ᱜᱮ, ᱨᱩᱴᱤ ᱠᱚ ᱵᱮᱱᱟᱣ ᱞᱟᱹᱜᱤᱫ ᱤᱧ᱾ ᱛᱚ ᱥᱤᱯᱤ ᱠᱟᱜ ᱟᱹᱧ ᱟᱴᱟ ᱫᱚ, ᱟᱹᱣᱨᱤᱧ ᱵᱮᱱᱟᱣᱟ᱾ ᱛᱚ ᱴᱷᱤᱠ ᱜᱮᱭᱟ, ᱪᱚᱞᱚ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱪᱟ ᱠᱚ ᱧᱩ ᱵᱟᱲᱟ ᱦᱩᱭᱱᱟ ᱟᱨ ᱱᱚᱜᱼᱚᱭ ᱟᱹᱰᱤ ᱡᱳᱨ ᱥᱤᱛᱩᱝ ᱵᱟᱡᱟᱜ ᱠᱟᱱᱟ᱾ ᱛᱚ ᱥᱮᱛᱟᱜ ᱥᱮᱛᱟᱜ ᱨᱮᱱᱟᱜ ᱥᱤᱛᱩᱝ ᱫᱚ ᱟᱹᱰᱤ ᱡᱳᱨ ᱵᱩᱡᱷᱟᱹᱜ ᱠᱟᱱᱟ᱾ ᱟᱨ ᱦᱟᱞᱠᱟ ᱦᱟᱞᱠᱟ ᱨᱮᱭᱟᱲ ᱠᱟᱱᱟ ᱛᱚ, ᱟᱨ ᱱᱚᱝᱠᱟ ᱥᱤᱛᱩᱝ ᱨᱮ ᱫᱩᱲᱩᱵ ᱛᱚ ᱱᱟᱯᱟᱭ ᱜᱮ ᱵᱩᱡᱷᱟᱹᱜ ᱠᱟᱱᱟ᱾ ᱪᱟ ᱞᱤᱧ ᱵᱟᱪᱷᱟᱣᱮᱫᱟ, ᱱᱚᱜᱼᱚᱭ ᱫᱟᱠᱟᱧ ᱪᱚᱸᱫᱟᱭ ᱞᱟᱹᱜᱤᱫᱼᱟ᱾ ᱪᱟ ᱠᱚ ᱧᱩ ᱵᱟᱲᱟ ᱦᱩᱭᱱᱟ, ᱨᱩᱴᱤ ᱠᱚᱦᱚᱸ ᱞᱮ ᱡᱚᱢ ᱠᱮᱜᱼᱟ᱾ ᱪᱟ ᱞᱤᱧ ᱵᱟᱪᱷᱟᱣᱮᱫᱟ᱾ ᱛᱚ ᱫᱟᱠᱟ ᱠᱚ ᱪᱚᱸᱫᱟ ᱦᱩᱭᱩᱜᱼᱟ᱾ ᱛᱚ ᱱᱚᱜᱼᱚᱭ ᱨᱮᱥᱚᱱ ᱨᱮᱱᱟᱜ ᱪᱟᱣᱞᱮ ᱠᱟᱱᱟ ᱛᱚ, ᱟᱨ ᱟᱞᱮ ᱫᱚ ᱨᱮᱥᱚᱱ ᱨᱮᱱᱟᱜ ᱪᱟᱣᱞᱮ ᱜᱮᱞᱮ ᱡᱚᱢᱟ᱾ ᱚᱲᱟᱜ ᱠᱷᱚᱱᱟᱜ ᱫᱚ ᱚᱠᱚᱭ ᱟᱹᱜᱩᱭᱟᱭ? ᱚᱲᱟᱜ ᱨᱮ ᱪᱟᱥ ᱨᱮᱱᱟᱜ ᱪᱟᱣᱞᱮ ᱦᱚᱸ ᱢᱮᱱᱟᱜᱼᱟ, ᱚᱠᱚᱭ ᱟᱹᱜᱩ ᱟᱢᱟᱭ? ᱟᱹᱜᱩ ᱜᱮ ᱡᱟᱞᱟ, ᱵᱟᱠᱷᱟᱱ ᱫᱚ ᱢᱮᱱᱟᱜ ᱫᱚ ᱢᱮᱱᱟᱜ ᱛᱟᱞᱮᱭᱟ ᱪᱟᱥ ᱨᱮᱱᱟᱜ ᱪᱟᱣᱞᱮ ᱦᱚᱸ᱾ ᱟᱨ ᱱᱚᱰᱮ ᱫᱚ ᱱᱚᱜᱼᱚᱭ ᱨᱮᱥᱚᱱ ᱨᱮᱱᱟᱜ ᱜᱮᱞᱮ ᱡᱚᱢ ᱮᱫᱟ᱾ ᱵᱷᱟᱜᱮ ᱜᱮᱭᱟ ᱪᱟᱣᱞᱮ ᱠᱚᱫᱚ, ᱟᱫᱚ ᱠᱟᱹᱴᱤᱡ ᱫᱷᱤᱨᱤ ᱠᱚ ᱢᱮᱱᱟᱜᱼᱟ ᱛᱚ, ᱚᱱᱟ ᱠᱚᱜᱮ ᱵᱟᱪᱷᱟᱣ ᱦᱩᱭᱩᱜ ᱠᱟᱱᱟ᱾ ᱟᱨ ᱱᱚᱜᱼᱚᱭ ᱡᱤᱞ, ᱛᱚ ᱵᱟᱹᱵᱩ ᱟᱡ ᱵᱟ ᱥᱮᱛᱟᱜ ᱨᱮ ᱵᱟᱡᱟᱨᱮ ᱪᱟᱞᱟᱣ ᱞᱮᱱ ᱛᱟᱦᱮᱸᱜᱼᱟ, ᱛᱚ ᱱᱚᱜᱼᱚᱭ ᱦᱟᱛᱟᱣ ᱟᱹᱜᱩ ᱠᱟᱜᱼᱟᱭ ᱪᱤᱠᱮᱱ᱾ ᱛᱚ ᱛᱤᱱᱟᱹᱜ ᱪᱚ ᱦᱟᱛᱟᱣ ᱟᱹᱜᱩ ᱠᱟᱜᱼᱟᱭ, ᱤᱧ ᱵᱟᱹᱧ ᱵᱟᱲᱟᱭᱟ, ᱟᱭᱟᱜ ᱟᱱᱫᱟᱡᱽ ᱛᱮ ᱦᱟᱛᱟᱣ ᱟᱹᱜᱩ ᱠᱟᱜᱼᱟᱭ᱾ ᱟᱨ ᱟᱡ ᱞᱟᱹᱭ ᱠᱟᱫᱟᱭ ᱦᱮᱡ ᱠᱟᱛᱮ ᱩᱛᱩᱭᱟ᱾ ᱛᱚ ᱤᱧ ᱡᱷᱚᱛᱚ ᱠᱤᱪᱷᱩ ᱱᱚᱣᱟ ᱠᱚ ᱟᱹᱨᱩᱵ ᱥᱟᱯᱷᱟ ᱠᱟᱛᱮᱧ ᱫᱚᱦᱚ ᱠᱟᱜᱼᱟ, ᱢᱚᱥᱞᱟ ᱠᱚᱧ ᱨᱤᱫ ᱫᱚᱦᱚ ᱠᱟᱜᱼᱟ᱾ ᱦᱮᱡ ᱠᱟᱛᱮ ᱩᱛᱩᱭᱟᱭ ᱦᱟᱸᱜ, ᱞᱟᱹᱭ ᱠᱟᱫᱟᱭ ᱤᱧ ᱜᱤᱧ ᱩᱛᱩᱭᱟ᱾ ᱛᱚ ᱴᱷᱤᱠ ᱜᱮᱭᱟ, ᱟᱡ ᱜᱮ ᱦᱮᱡ ᱦᱚᱪᱚᱱᱤᱡ, ᱩᱛᱩᱭᱟᱭ ᱦᱟᱸᱜ᱾ ᱟᱨ ᱱᱚᱰᱮ ᱫᱚ ᱱᱚᱜᱼᱚᱭ ᱟᱹᱞᱩ ᱵᱷᱟᱹᱡᱤ ᱠᱟᱛᱮᱧ ᱫᱚᱦᱚ ᱠᱟᱫᱟ᱾ ᱛᱚ ᱡᱷᱚᱛᱚ ᱠᱤᱪᱷᱩᱧ ᱨᱮᱰᱤ ᱠᱟᱜᱼᱟ᱾ ᱢᱤᱫ ᱜᱷᱩᱲᱤ ᱪᱟᱞᱟᱣ ᱟᱠᱟᱱᱟ ᱵᱟᱹᱵᱩ ᱛᱟᱠᱚ ᱥᱠᱩᱞ, ᱛᱚ ᱚᱸᱰᱮ ᱜᱟᱨᱡᱮᱱ ᱢᱤᱴᱤᱝ ᱠᱚ ᱦᱚᱦᱚ ᱟᱠᱟᱜᱼᱟ, ᱢᱤᱫ ᱜᱷᱩᱲᱤ ᱪᱟᱞᱟᱣ ᱟᱠᱟᱱᱟᱭ᱾ ᱛᱚ ᱢᱚᱥᱞᱟ ᱠᱚ ᱱᱚᱜᱼᱚᱭ ᱨᱤᱫ ᱠᱟᱛᱮᱧ ᱫᱚᱦᱚ ᱟᱠᱟᱜᱼᱟ, ᱟᱫᱟ ᱨᱚᱥᱩᱱ᱾ ᱡᱚᱛᱚ ᱠᱤᱪᱷᱩ ᱨᱮᱰᱤ ᱠᱟᱛᱮ ᱤᱧ ᱫᱚᱦᱚ ᱠᱟᱫᱮᱭᱟ᱾ ᱦᱮᱡ ᱠᱟᱛᱮ ᱠᱷᱟᱹᱞᱤ ᱟᱡ ᱤᱥᱤᱱᱟᱭ ᱦᱟᱸᱜ᱾ ᱛᱚ ᱢᱮᱱ ᱠᱟᱫᱤᱧᱟ ᱮᱠᱫᱚᱢ ᱟᱞᱚᱢ ᱩᱛᱩᱭᱟ, ᱛᱚ ᱤᱧᱟᱹᱜ ᱩᱛᱩ ᱵᱟᱝ ᱥᱤᱵᱤᱞᱮ ᱠᱟᱱᱟ, ᱟᱡ ᱩᱛᱩᱭᱟᱭ ᱦᱟᱸᱜ᱾ ᱛᱚ ᱦᱮᱡ ᱠᱟᱛᱮ ᱩᱛᱩᱭᱟᱭ, ᱤᱧ ᱡᱷᱚᱛᱚ ᱠᱤᱪᱷᱩ ᱱᱚᱣᱟ ᱨᱮᱰᱤ ᱠᱟᱛᱮᱧ ᱫᱚᱦᱚ ᱠᱟᱫᱟ᱾ ᱴᱷᱤᱠ ᱜᱮᱭᱟ ᱛᱚᱵᱮ, ᱦᱮᱡ ᱦᱚᱪᱚᱱᱤᱡ ᱮ, ᱚᱱᱟ ᱡᱤᱞ ᱠᱚᱧ ᱟᱹᱨᱩᱵ ᱟᱹᱜᱩ ᱞᱮᱜᱮ᱾ ᱱᱚᱣᱟ ᱨᱮᱫᱚ ᱱᱚᱜᱼᱚᱭ ᱢᱮᱱᱟᱜᱼᱟ ᱵᱩᱸᱫᱤᱭᱟᱹ ᱟᱨ ᱡᱷᱩᱨᱤ ᱵᱷᱟᱡᱟ᱾ ᱱᱚᱜᱼᱚᱭ ᱟᱯᱮ ᱯᱮ ᱡᱚᱢ ᱠᱷᱟᱱ, ᱱᱚᱣᱟ ᱟᱹᱞᱤᱧ ᱨᱩᱴᱤ ᱠᱟᱹᱴᱤᱡ ᱞᱤᱧ ᱡᱚᱢ ᱠᱮᱜᱼᱟ, ᱨᱩᱴᱤ ᱵᱟᱝ ᱥᱤᱵᱤᱞ ᱞᱮᱫ ᱞᱤᱧᱟ, ᱢᱟᱱᱮ ᱨᱮᱥᱚᱱ ᱨᱮᱱᱟᱜ ᱥᱮ ᱩᱱᱟᱹᱜ ᱥᱤᱵᱤᱞ ᱫᱚ ᱵᱟᱭ ᱵᱩᱡᱷᱟᱹᱜᱼᱟ᱾ ᱵᱟᱡᱟᱨ ᱨᱮᱱᱟᱜ ᱟᱴᱟ ᱠᱷᱟᱱ ᱫᱚ ᱠᱟᱹᱴᱤᱡ ᱥᱤᱵᱤᱞ ᱧᱚᱜ ᱵᱩᱡᱷᱟᱹᱜᱼᱟ, ᱨᱮᱥᱚᱱ ᱨᱮᱱᱟᱜ ᱫᱚ ᱩᱱᱟᱹᱜ ᱨᱩᱴᱤ ᱠᱚ ᱢᱟᱱᱮ ᱵᱟᱝ ᱥᱤᱵᱤᱞᱤᱧ ᱜᱮᱭᱟ᱾ ᱛᱚ ᱚᱱᱟ ᱠᱟᱹᱴᱤᱡ ᱢᱤᱫᱴᱟᱝ ᱠᱟᱛᱮ ᱞᱤᱧ ᱡᱚᱢ ᱠᱮᱜᱼᱟ᱾ ᱟᱫᱚ ᱱᱚᱜᱼᱚᱭ ᱛᱟᱦᱮᱸ ᱠᱟᱱᱟ ᱱᱚᱣᱟ ᱫᱚ ᱦᱚᱞᱟ, ᱵᱟᱹᱵᱩ ᱟᱡ ᱵᱟᱵᱟᱭᱩ ᱛᱟᱹᱠᱤᱱ ᱠᱤᱱ ᱦᱮᱡ ᱞᱮᱱ ᱛᱟᱦᱮᱸᱜᱼᱟ, ᱩᱱᱠᱤᱱ ᱠᱤᱱ ᱟᱹᱜᱩ ᱦᱚᱴᱚ ᱠᱟᱜᱼᱟ᱾ ᱵᱟᱹᱵᱩ ᱞᱟᱹᱜᱤᱫ ᱠᱤᱱ ᱟᱹᱜᱩ ᱞᱮᱫ ᱛᱟᱦᱮᱸᱜᱼᱟ ᱵᱩᱸᱫᱤᱭᱟᱹ ᱠᱚ, ᱡᱷᱩᱨᱤ ᱵᱷᱟᱡᱟ ᱠᱚ, ᱢᱟᱱᱮ ᱰᱷᱮᱨ ᱰᱷᱮᱨ ᱜᱮᱠᱤᱱ ᱟᱹᱜᱩ ᱞᱮᱜᱼᱟ᱾ ᱛᱚ ᱚᱱᱟᱜᱮ ᱦᱚᱞᱟ ᱠᱟᱹᱴᱤᱡ ᱡᱚᱢ ᱦᱩᱭ ᱠᱟᱱᱟ ᱟᱨ ᱫᱚᱦᱚ ᱠᱟᱜᱼᱟ ᱞᱮ, ᱵᱟᱞᱮ ᱡᱚᱢ ᱪᱟᱵᱟ ᱠᱟᱜᱼᱟ᱾ ᱱᱤᱛᱚᱜ ᱠᱟᱹᱴᱤᱡ ᱞᱮ ᱡᱚᱢ ᱞᱟᱹᱜᱤᱫᱼᱟ, ᱟᱹᱞᱤᱧ ᱜᱮᱞᱤᱧ ᱡᱚᱢ ᱞᱟᱹᱜᱤᱫᱼᱟ᱾ ᱵᱟᱹᱵᱩ ᱟᱡ ᱵᱟᱵᱟ ᱫᱚ ᱚᱱᱮ ᱥᱠᱩᱞᱮ ᱪᱟᱞᱟᱣ ᱠᱟᱱᱟ, ᱵᱟᱹᱵᱩ ᱛᱟᱠᱚ ᱥᱠᱩᱞ ᱨᱮ ᱢᱤᱴᱤᱝ ᱛᱟᱠᱚ ᱛᱤᱱ ᱜᱷᱟᱹᱲᱤᱡ ᱦᱟᱸᱜ᱾ ᱱᱚᱣᱟ ᱜᱮᱞᱤᱧ ᱡᱚᱢ ᱦᱟᱛᱟᱲᱟ, ᱟᱡ ᱦᱮᱡ ᱠᱟᱛᱮ ᱩᱛᱩᱭᱟᱭ᱾ ᱛᱚ ᱱᱚᱜᱼᱚᱭ ᱛᱩᱯᱩ ᱦᱩᱭ ᱠᱟᱱ ᱛᱤᱧᱟ ᱟᱨ ᱱᱤᱛᱚᱜ ᱫᱟᱠᱟᱧ ᱡᱚᱢ ᱞᱟᱹᱜᱤᱫᱼᱟ᱾ ᱛᱚ ᱴᱷᱤᱠ ᱜᱮᱭᱟ, ᱡᱚᱢ ᱦᱩᱭ ᱞᱮᱱ ᱜᱮ᱾ ᱱᱤᱛᱚᱜ ᱵᱟᱡᱟᱜ ᱠᱟᱱᱟ 12:30᱾ ᱛᱚ ᱴᱷᱤᱠ ᱜᱮᱭᱟ, ᱫᱟᱠᱟᱧ ᱡᱚᱢ ᱞᱮᱜᱮ᱾ ᱦᱟᱭ ᱜᱟᱛᱮ ᱠᱚ, ᱡᱷᱚᱛᱚ ᱠᱚᱜᱮ ᱥᱟᱹᱜᱩᱱ ᱛᱟᱨᱟᱥᱤᱧ᱾ ᱟᱨ ᱱᱚᱜᱼᱚᱭ ᱱᱤᱛᱚᱜ ᱵᱟᱡᱟᱨᱤᱧ ᱪᱟᱞᱟᱜ ᱞᱟᱹᱜᱤᱫᱼᱟ, ᱥᱟᱹᱛ ᱥᱟᱯᱲᱟᱣ ᱠᱟᱹᱱᱟᱹᱧ᱾ ᱛᱚ ᱠᱟᱹᱴᱤᱡ ᱵᱟᱡᱟᱨ ᱛᱮᱱᱟᱜ ᱢᱮᱱᱟᱜᱼᱟ᱾ ᱛᱚ ᱢᱩᱫᱤ ᱠᱷᱟᱱᱟ ᱨᱮᱱᱟᱜ ᱵᱟᱡᱟᱨ ᱢᱮᱱᱟᱜᱼᱟ, ᱵᱤᱥᱮᱥ ᱠᱤᱪᱷᱩ ᱪᱮᱫ ᱦᱚᱸ ᱵᱟᱭ, ᱵᱟᱡᱟᱨ ᱨᱮ ᱪᱟᱞᱟᱣ ᱞᱮᱱᱟ, ᱵᱟᱭ ᱟᱹᱜᱩ ᱛᱚᱨᱟ ᱟᱠᱟᱜᱼᱟ᱾ ᱦᱚᱨᱚᱵᱚᱨᱚ ᱩᱱᱤ ᱫᱚ ᱡᱟᱦᱟᱸ ᱫᱚᱨᱠᱟᱨ, ᱚᱱᱟᱜᱮ ᱦᱟᱛᱟᱣ ᱟᱹᱜᱩ ᱠᱟᱜᱼᱟ ᱥᱚᱵᱽᱡᱤ ᱢᱟᱨᱠᱮᱴ ᱨᱮ᱾ ᱩᱱᱤ ᱫᱚ ᱥᱚᱵᱽᱡᱤ ᱢᱟᱨᱠᱮᱴ ᱠᱟᱛᱮ ᱦᱮᱡ ᱟᱠᱟᱱᱟᱭ, ᱟᱫᱚ ᱪᱮᱫ ᱦᱚᱸ ᱵᱟᱭ ᱟᱹᱜᱩ ᱠᱟᱫᱟ ᱥᱮᱨᱚᱠᱚᱢ ᱫᱚ᱾ ᱟᱨ ᱠᱟᱹᱴᱤᱡ ᱪᱟᱵᱟ ᱟᱠᱟᱱᱟ ᱟᱹᱰᱤ ᱠᱤᱪᱷᱩ ᱜᱮ, ᱛᱚ ᱚᱱᱟ ᱠᱚ ᱠᱟᱹᱴᱤᱡ ᱤᱧ ᱟᱹᱜᱩᱭ ᱞᱟᱹᱜᱤᱫᱼᱟ᱾ ᱛᱚ ᱴᱷᱤᱠ ᱜᱮᱭᱟ, ᱪᱟᱞᱟᱣ ᱦᱩᱭ ᱞᱮᱱ ᱜᱮ᱾ ᱟᱨ ᱚᱠᱚᱭ ᱠᱚ ᱜᱤᱫᱷᱱᱤ ᱢᱮᱞᱟ ᱧᱮᱞ ᱟᱹᱣᱨᱤ ᱯᱮ ᱦᱤᱡᱩᱜᱼᱟ, ᱡᱷᱚᱛᱚ ᱦᱚᱲ ᱜᱮ ᱦᱤᱡᱩᱜ ᱛᱟᱵᱚᱱ ᱯᱮ᱾ ᱛᱚ ᱢᱮᱱᱟᱜ ᱜᱮᱭᱟ ᱮᱠᱷᱚᱱ ᱦᱚᱸ ᱢᱮᱞᱟ, ᱵᱟᱹᱭᱥᱟᱹᱣ ᱠᱟᱱᱟ, ᱟᱹᱣᱨᱤ ᱪᱟᱵᱟᱜᱼᱟ, ᱛᱟᱦᱮᱸ ᱦᱟᱛᱟᱲᱚᱜ ᱜᱮᱭᱟ ᱞᱟᱹᱭ ᱫᱟᱠᱚ᱾ ᱛᱚ ᱦᱤᱡᱩᱜ ᱛᱟᱵᱚᱱ ᱯᱮ᱾ ᱴᱷᱤᱠ ᱜᱮᱭᱟ, ᱪᱟᱞᱟᱣ ᱦᱩᱭ ᱞᱮᱱ ᱜᱮ᱾ ᱛᱚ ᱦᱮᱡ ᱠᱟᱛᱮ ᱟᱨᱚ ᱵᱟᱹᱵᱩ ᱯᱟᱲᱦᱟᱣ ᱦᱩᱭᱩᱜ ᱛᱤᱧᱟᱹ ᱦᱟᱸᱜ, ᱟᱨᱚ ᱠᱟᱹᱢᱤ ᱠᱚ ᱦᱩᱭᱩᱜᱼᱟ ᱦᱟᱸᱜ, ᱟᱨ ᱯᱚᱨᱤᱠᱠᱷᱟ ᱥᱟᱢᱱᱮ ᱨᱮ ᱢᱮᱱᱟᱜ ᱛᱟᱠᱚᱣᱟ᱾ ᱛᱚ ᱛᱮᱦᱮᱧ ᱜᱮ ᱜᱟᱨᱡᱮᱱ ᱢᱤᱴᱤᱝ ᱦᱩᱭᱱᱟ᱾ ᱛᱚ 18 ᱛᱟᱹᱨᱤᱠᱷ ᱥᱮ 19 ᱛᱟᱹᱨᱤᱠᱷ ᱠᱷᱚᱱᱟᱜ ᱢᱮᱱᱟᱜᱼᱟ ᱦᱟᱸᱜ ᱯᱚᱨᱤᱠᱠᱷᱟ, ᱞᱟᱹᱭ ᱫᱟᱠᱚ᱾ ᱤᱧ ᱫᱚ ᱵᱟᱹᱧ ᱥᱮᱱ ᱟᱠᱟᱱᱟ, ᱟᱡ ᱵᱟᱵᱟ ᱜᱮ ᱥᱮᱱ ᱞᱮᱱᱟᱭ᱾ ᱛᱚ ᱩᱱᱤ ᱞᱟᱹᱭ ᱫᱟᱭ, ᱛᱚ ᱴᱷᱤᱠ ᱵᱟᱹᱧ ᱠᱩᱞᱤ ᱠᱟᱫᱮᱭᱟ, ᱚᱱᱠᱟᱭ ᱟᱸᱡᱚᱢ ᱞᱮᱫ ᱛᱟᱦᱮᱸᱜᱼᱟ᱾ ᱛᱚ ᱴᱷᱤᱠ ᱜᱮᱭᱟ, ᱵᱟᱡᱟᱨ ᱪᱟᱞᱟᱣ ᱦᱩᱭ ᱞᱮᱱ ᱜᱮ᱾ ᱱᱮᱛᱟᱨ ᱫᱚ ᱜᱤᱫᱽᱨᱟᱹ ᱠᱚᱣᱟᱜ ᱯᱚᱨᱤᱠᱠᱷᱟ ᱥᱟᱢᱱᱮ ᱠᱟᱱᱟ, ᱛᱚ ᱩᱱᱠᱩ ᱴᱷᱤᱠ ᱴᱷᱟᱠ ᱥᱚᱢᱚᱭ ᱨᱮ ᱯᱟᱲᱦᱟᱣ ᱫᱩᱲᱩᱵ ᱦᱩᱭᱩᱜᱼᱟ᱾ ᱛᱚ ᱵᱟᱠᱷᱟᱱ ᱡᱟᱦᱟᱸ ᱛᱤᱱᱟᱹᱜ ᱠᱚ ᱥᱮᱬᱟ ᱟᱠᱟᱫᱼᱟ ᱡᱷᱚᱛᱚ ᱠᱚ ᱦᱤᱲᱤᱧ ᱪᱟᱵᱟᱭᱟ᱾ ᱵᱟᱹᱧ ᱤᱫᱤᱭᱮ ᱠᱟᱱᱟ ᱛᱮᱦᱮᱧ ᱫᱚ ᱵᱟᱹᱵᱩ ᱫᱚ᱾ ᱵᱟᱡᱟᱨ ᱠᱷᱚᱱᱤᱧ ᱨᱩᱣᱟᱹᱲ ᱠᱟᱱᱟ ᱤᱧ ᱫᱚ᱾ ᱛᱚ ᱚᱱᱮ ᱢᱮᱞᱟ ᱠᱚᱯᱮ ᱧᱟᱢ ᱫᱟᱲᱮᱭᱟᱜ ᱠᱟᱱᱟ ᱥᱮ ᱵᱟᱝ? ᱚᱱᱮ ᱧᱟᱢᱚᱜ ᱠᱟᱱᱟ᱾ ᱱᱚᱣᱟ ᱠᱚᱨᱮ ᱜᱚᱴᱟ ᱢᱮᱞᱟ ᱵᱟᱹᱭᱥᱟᱹᱣ ᱠᱟᱱᱟ᱾ ᱛᱤᱱᱟᱹᱜ ᱮᱢ ᱧᱮᱞᱟ ᱱᱤᱡᱮ ᱫᱚ, ᱫᱤᱱ ᱜᱮ ᱛᱟᱨᱟᱥᱤᱧ ᱠᱷᱟᱱ ᱜᱮ ᱱᱚᱣᱟ ᱱᱚᱛᱮ ᱫᱟᱬᱟᱱ ᱦᱤᱡᱩᱜ ᱦᱩᱭᱩᱜᱼᱟ᱾ ᱛᱚ ᱛᱤᱱᱟᱹᱜ ᱫᱤᱱ ᱫᱚ ᱢᱮᱞᱟᱢ ᱧᱮᱞᱟ? ᱮᱠᱷᱚᱱᱳ ᱛᱟᱦᱮᱱ ᱜᱮᱭᱟ᱾ ᱮᱠᱞᱟ ᱫᱚ ᱱᱚᱝᱠᱟ ᱜᱮ ᱤᱧ ᱫᱚ ᱛᱟᱲᱟᱛᱟᱲᱤᱧ ᱦᱟᱛᱟᱣᱟ ᱪᱚᱴ ᱢᱮᱱᱛᱮ, ᱟᱨ ᱪᱚᱴ ᱜᱤᱧ ᱨᱩᱣᱟᱹᱲᱟ᱾ ᱛᱚ ᱟᱹᱰᱤ, ᱟᱨ ᱜᱤᱫᱽᱨᱟᱹ ᱟᱛᱮᱫ ᱫᱚ ᱵᱟᱹᱵᱩ ᱦᱟᱱᱟ ᱱᱟᱣᱟ ᱩᱫᱩᱜ ᱤᱫᱤᱭᱟ, ᱦᱟᱱᱟ ᱱᱟᱣᱟ ᱦᱟᱛᱟᱣᱟᱭ, ᱱᱤ ᱡᱟᱞᱟ᱾ ᱛᱚ ᱟᱞᱮᱭᱟᱜ ᱱᱚᱰᱮ ᱠᱷᱚᱱᱟᱜ ᱫᱚᱢᱮ ᱜᱮ ᱥᱩᱨ ᱜᱮᱭᱟ ᱵᱟᱡᱟᱨ ᱦᱚᱸ᱾ ᱵᱟᱡᱟᱨ ᱠᱷᱚᱱᱟᱜ ᱦᱮᱡ ᱛᱚᱨᱟ ᱜᱮ ᱱᱚᱜᱼᱚᱭ ᱟᱹᱴᱩ ᱯᱟᱹᱴᱩ ᱪᱟᱧ ᱵᱮᱱᱟᱣ ᱮᱫᱟ᱾ ᱛᱚ ᱤᱧ ᱫᱩᱣᱟᱹᱨ ᱟᱹᱣᱨᱤ ᱞᱮᱵᱮᱫ ᱵᱟᱝ ᱞᱮᱵᱮᱫ ᱛᱮᱜᱮ ᱪᱟ ᱚᱰᱟᱨ ᱢᱮᱛᱟᱫᱤᱧᱟ ᱠᱚ, "ᱪᱟ ᱵᱮᱱᱟᱣ ᱢᱮ ᱞᱚᱜᱚᱱ᱾" ᱪᱟ ᱵᱮᱱᱟᱣ ᱠᱚ ᱚᱰᱟᱨ ᱟᱹᱫᱤᱧᱟ᱾ ᱛᱚ ᱰᱨᱮᱥ ᱪᱮᱧᱡᱽ ᱨᱮᱱᱟᱜ ᱴᱟᱭᱤᱢ ᱦᱚᱸ ᱵᱟᱠᱚ ᱮᱢᱟᱫᱤᱧᱟ᱾ ᱛᱚ ᱱᱚᱜᱼᱚᱭ ᱵᱮᱱᱟᱣ ᱫᱤᱧ, ᱚᱱᱮ ᱦᱮᱰᱮᱡᱚᱜ ᱠᱟᱱ ᱛᱤᱧᱟ᱾ ᱱᱚᱜᱼᱚᱭ ᱧᱮᱞ ᱯᱮ, ᱛᱤᱱ ᱢᱟᱨᱟᱝ ᱠᱟᱯ ᱨᱮ ᱪᱟᱧ ᱧᱩᱭᱮᱫᱟ᱾ ᱛᱚ ᱱᱚᱜᱼᱚᱭ ᱯᱩᱨᱟᱹ ᱫᱩᱦᱟᱹ ᱩᱰᱩᱠ ᱠᱟᱱᱟ ᱞᱚᱞᱚ ᱞᱚᱞᱚ᱾ ᱟᱨ ᱱᱚᱣᱟ ᱫᱷᱟᱨᱮ ᱫᱚ ᱩᱱᱤ ᱵᱟᱹᱵᱩ ᱜᱤᱫᱽᱨᱟᱹ ᱠᱚ ᱯᱟᱲᱦᱟᱣᱮ ᱠᱟᱱᱟ᱾ ᱛᱚ ᱱᱩᱭ ᱵᱟᱹᱵᱩ ᱜᱤᱫᱽᱨᱟᱹ ᱫᱚ ᱯᱟᱲᱦᱟᱣ ᱦᱤᱡᱩᱜ ᱜᱮᱭᱟ, ᱟᱞᱮᱭᱤᱡ ᱠᱟᱱ ᱜᱮᱭᱟᱭ᱾ ᱛᱚ ᱥᱩᱨ ᱜᱮᱛᱟᱞᱮᱭᱟ ᱛᱚ ᱚᱲᱟᱜ, ᱱᱚᱣᱟ ᱜᱤᱫᱽᱱᱤ ᱠᱷᱚᱱᱟᱜ᱾ ᱛᱚ ᱯᱟᱲᱦᱟᱣ ᱦᱤᱡᱩᱜᱼᱟ, ᱠᱟᱹᱴᱤᱡ ᱠᱚ ᱞᱟᱹᱭ ᱵᱟᱲᱟ ᱟᱭᱟ, ᱯᱚᱨᱤᱠᱠᱷᱟ ᱥᱮᱴᱮᱨᱚᱜ ᱠᱟᱱ ᱛᱟᱭᱟ᱾ ᱛᱚ ᱚᱱᱟᱜᱮ ᱩᱱᱤ ᱯᱟᱲᱦᱟᱣᱮ ᱠᱟᱱᱟᱭ᱾ ᱥᱩᱫᱷᱩ ᱤᱝᱞᱤᱥ ᱜᱮ, ᱢᱟᱱᱮ ᱚᱲᱟᱜ ᱨᱤᱱᱤᱡ ᱠᱚᱲᱟ ᱜᱤᱫᱽᱨᱟᱹ ᱛᱚ, ᱟᱫᱚ ᱚᱱᱠᱟ ᱴᱷᱤᱠ ᱴᱷᱟᱠ ᱢᱟᱥᱴᱟᱨ ᱦᱚᱸ ᱵᱟᱭ ᱧᱟᱢᱮᱫ ᱠᱚᱣᱟ᱾ ᱟᱵᱟᱨ ᱥᱚᱢᱚᱭ ᱠᱚ ᱧᱟᱢ ᱞᱮᱠᱷᱟᱱᱮ ᱦᱤᱡᱩᱜᱼᱟ᱾ কখন ঘটেছিল ঘটনা? দুপুরে। Morning, evening, afternoon, night? Afternoon. ᱱᱩᱠᱤᱱ ᱯᱟᱲᱦᱟᱜ ᱠᱟᱱᱟ ᱠᱤᱱ᱾ ᱪᱟ ᱧᱩ ᱛᱟᱵᱤᱱ, ᱪᱟ ᱞᱟᱲᱮᱡᱚᱜ ᱠᱟᱱ ᱛᱟᱵᱤᱱᱟ ᱦᱟᱸᱜ᱾ ᱦᱚᱸ, ᱟᱯᱷᱴᱟᱨᱱᱩᱱ᱾ তারপরে 4 নম্বর, the man was beaten on the ᱛᱚ ᱱᱤᱭᱟᱹ ᱫᱷᱟᱣ ᱱᱩᱭ ᱢᱟᱫᱽᱫᱷᱚᱢᱤᱠ ᱮ ᱮᱢᱟ, ᱛᱚ ᱱᱚᱜᱼᱚᱭ ᱯᱟᱲᱦᱟᱜ ᱠᱟᱱᱟᱭ᱾ Something appeared to be sitting on the chimpanzee's nose. ᱟᱨ ᱪᱟ ᱧᱩ ᱛᱟᱵᱤᱱ, ᱪᱟ ᱧᱩ ᱞᱮᱵᱤᱱ, ᱯᱚᱨᱮ ᱛᱮᱵᱤᱱ ᱯᱟᱲᱦᱟᱜᱼᱟ᱾ ᱞᱟᱲᱮᱡ ᱪᱟᱵᱟᱜ ᱠᱟᱱᱟ ᱦᱟᱸᱜ, ᱟᱨᱦᱚᱸ ᱵᱤᱱ ᱵᱮᱱᱟᱣ ᱦᱚᱪᱚᱧᱟ ᱦᱟᱸᱜ᱾ ᱴᱮᱠᱥᱴ, ᱱᱮᱣᱟᱫᱟ ᱪᱤᱢᱯᱟᱧᱡᱤ, ᱵᱟᱹᱵᱩ ᱵᱚᱞᱮ ᱦᱚᱞᱮ᱾ ᱵᱟᱹᱵᱩ ᱦᱚᱸ ᱚᱸᱰᱮ ᱜᱮ, ᱵᱟᱹᱵᱩ ᱜᱮ ᱱᱮᱣᱟᱫᱟ ᱡᱳᱥ ᱰᱳᱡ᱾ ᱛᱚ ᱤᱧᱟᱹᱜ ᱫᱚ ᱪᱟ ᱧᱩ ᱦᱩᱭᱮᱱ ᱛᱤᱧᱟ ᱟᱨ ᱱᱩᱠᱩ ᱫᱚᱠᱚ ᱧᱩᱭᱫᱟ᱾ ᱛᱚ ᱱᱩᱠᱤᱱᱤᱧ ᱢᱮᱛᱟ ᱠᱤᱱ ᱠᱟᱱᱟ, ᱪᱟ ᱞᱟᱦᱟ ᱧᱩᱭ ᱛᱟᱵᱤᱱ, ᱛᱟᱨᱯᱚᱨᱮ ᱵᱤᱱ ᱯᱟᱲᱦᱟᱜᱼᱟ᱾ ᱛᱚ ᱵᱟᱠᱷᱟᱱ ᱦᱟᱸᱜ ᱞᱟᱲᱮᱡᱚᱜᱼᱟ ᱥᱮ, ᱮᱢᱱᱤ ᱛᱮᱜᱮ ᱨᱮᱭᱟᱲ ᱫᱤᱱ ᱟᱹᱰᱤ ᱞᱚᱜᱚᱱ ᱞᱚᱜᱚᱱ ᱞᱟᱲᱮᱡᱚᱜ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱸ ᱠᱟᱱᱟ, ᱟᱫᱚ ᱵᱟᱹᱧ ᱢᱟᱨᱟᱝ ᱮᱫᱟ᱾ ᱛᱚ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱚᱵᱚᱥᱥᱳᱭ ᱠᱚᱢᱮᱱᱴ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱛᱚ ᱴᱷᱤᱠ ᱜᱮᱭᱟ, ᱢᱟ ᱛᱚᱵᱮ ᱛᱮᱦᱮᱧ ᱫᱚ ᱱᱚᱝᱠᱟ ᱜᱮ, ᱟᱨ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱵᱟᱭ ᱵᱟᱭ᱾